ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱚᱨ ᱫᱷᱟᱨᱮ ᱨᱮ ᱛᱤᱸᱜᱩ ᱦᱩᱭ ᱟᱠᱟᱱᱟ, ᱢᱮᱱᱫᱚ ᱟᱞᱮ ᱪᱷᱚᱠᱚ ᱨᱮ ᱱᱤᱛᱚᱜ ᱫᱚ ᱚᱰᱚᱠ ᱦᱩᱭ ᱟᱠᱟᱱᱟ᱾ ᱚᱰᱚᱠ ᱠᱟᱛᱮᱫ ᱢᱤᱫ ᱥᱮᱱ ᱞᱤᱧ ᱥᱮᱱᱚᱜ ᱠᱟᱱᱟ, ᱢᱤᱫ ᱥᱮᱱ ᱢᱮᱱᱫᱚ ᱵᱟᱹᱨᱯᱟᱫᱟ ᱵᱟᱡᱟᱨ ᱞᱤᱧ ᱥᱮᱱᱚᱜ ᱠᱟᱱᱟ᱾ ᱤᱧ ᱥᱟᱞᱟᱜ ᱛᱮ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱪᱟᱸᱫᱽᱨᱟᱭ ᱜᱚᱢᱠᱮ ᱛᱟᱹᱠᱤᱱ᱾ ᱟᱨ ᱟᱹᱞᱤᱧ ᱜᱮ ᱦᱟᱸᱜ ᱢᱤᱫ ᱠᱟᱹᱢᱤ ᱨᱮ ᱥᱮᱱ ᱦᱩᱭᱩᱜ ᱠᱟᱱᱟ᱾ ᱦᱳᱭ᱾ ᱚᱸᱰᱮ ᱞᱤᱧ ᱥᱮᱴᱮᱨ ᱞᱮᱱ ᱜᱮ ᱦᱟᱸᱜ, ᱚᱱᱟ ᱠᱟᱹᱢᱤ ᱠᱚ ᱦᱩᱭᱩᱜ ᱠᱟᱱᱟ ᱥᱮ ᱵᱟᱝᱟ, ᱚᱱᱟ ᱞᱤᱧ ᱧᱮᱞ ᱦᱚᱪᱚ ᱯᱮᱭᱟ᱾ ᱟᱨ ᱱᱚᱰᱮ ᱠᱷᱚᱡ, ᱟᱞᱮ ᱴᱷᱮᱱ ᱠᱷᱚᱱ ᱵᱟᱹᱨᱯᱟᱫᱟ ᱵᱟᱡᱟᱨ ᱫᱚ ᱦᱟᱸᱜ ᱥᱟᱺᱜᱤᱧ ᱧᱚᱜ ᱜᱮᱭᱟ, 45 ᱠᱤᱞᱳᱢᱤᱴᱟᱨ ᱜᱟᱱ ᱦᱩᱭᱩᱜᱼᱟ᱾ 45 ᱠᱤᱞᱳᱢᱤᱴᱟᱨ ᱜᱟᱱ ᱦᱩᱭᱩᱜᱼᱟ᱾ ᱧᱮᱞᱟᱵᱚᱱ ᱚᱠᱟ ᱚᱠᱟ ᱡᱟᱭᱜᱟ ᱨᱮ ᱠᱟᱹᱢᱤ ᱢᱮᱱᱟᱜ ᱛᱟᱹᱞᱤᱧᱟ, ᱪᱮᱫ ᱠᱚ ᱠᱟᱹᱢᱤ ᱦᱟᱸᱜ ᱦᱩᱭᱩᱜ ᱠᱟᱱᱟ, ᱥᱮᱴᱮᱨ ᱠᱟᱛᱮᱫ ᱚᱱᱟ ᱫᱚᱵᱚᱱ ᱵᱟᱲᱟᱭ ᱫᱟᱲᱮᱭᱟᱜᱼᱟ᱾ ᱴᱷᱤᱠ, ᱴᱷᱤᱠ, ᱴᱷᱤᱠ᱾ ᱴᱷᱤᱠ ᱜᱮᱭᱟ ᱛᱚᱵᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ PRM medical college ᱞᱤᱧ ᱥᱮᱴᱮᱨ ᱠᱟᱜᱼᱟ᱾ ᱱᱚᱣᱟ ᱫᱚ ᱦᱟᱸᱜ ᱨᱟᱸᱜᱟᱢᱟᱹᱴᱤ ᱨᱮ ᱦᱮᱱᱟᱜᱼᱟ᱾ ᱟᱨ ᱱᱚᱰᱮ ᱠᱷᱚᱡ ᱦᱟᱸᱜ ᱵᱟᱹᱨᱯᱟᱫᱟ ᱵᱟᱡᱟᱨ ᱫᱚ ᱦᱟᱸᱜ 5 ᱠᱤᱞᱳᱢᱤᱴᱟᱨ ᱜᱟᱱ᱾ ᱟᱨ ᱱᱚᱰᱮ ᱢᱤᱫ ᱦᱚᱲ ᱥᱟᱞᱟᱜ ᱧᱮᱯᱮᱞ ᱛᱚᱨᱟ ᱦᱩᱭᱩᱜ ᱞᱟᱹᱜᱤᱫᱼᱟ᱾ ᱩᱱᱠᱤᱱ ᱦᱟᱸᱜ ᱚᱱᱟ ᱵᱤᱞᱰᱤᱝ ᱥᱮᱱ ᱠᱷᱚᱱ ᱠᱤᱱ ᱦᱤᱡᱩᱜ ᱠᱟᱱᱟ᱾ ᱩᱱᱠᱤᱱ ᱫᱚ ᱢᱮᱰᱤᱠᱮᱞ ᱵᱷᱤᱛᱤᱨ ᱨᱮᱜᱮ ᱠᱤᱱ ᱛᱟᱦᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱟᱹᱪᱷᱞᱟᱹ ᱨᱮ ᱵᱮᱠ ᱥᱟᱭᱤᱰ ᱵᱤᱞᱰᱤᱝ ᱡᱟᱦᱟᱸ, ᱚᱱᱮ ᱚᱱᱟ ᱫᱚ ᱦᱟᱸᱜ PRM medical college ᱠᱟᱱᱟ᱾ ᱴᱷᱤᱠ ᱜᱮᱭᱟ ᱛᱚᱵᱮ, ᱟᱨ ᱱᱤᱭᱟᱹ ᱛᱟᱭᱚᱢ ᱦᱟᱸᱜ ᱚᱠᱟ ᱥᱮᱫ ᱥᱮᱱ ᱦᱩᱭᱩᱜ ᱠᱟᱱᱟ, ᱚᱱᱟ ᱟᱯᱰᱮᱴ ᱤᱧ ᱵᱟᱲᱟᱭ ᱦᱚᱪᱚ ᱯᱮᱭᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱤᱫ ᱥᱴᱩᱰᱤᱭᱳ ᱨᱮ ᱥᱤᱛᱟ ᱛᱤᱠᱤᱱ ᱥᱟᱞᱟᱜ ᱧᱮᱯᱮᱞ ᱦᱩᱭᱱᱟ, ᱟᱨ ᱚᱱᱟ ᱥᱴᱩᱰᱤᱭᱳ ᱫᱚ ᱥᱩᱠᱩᱢᱟᱨ ᱥᱴᱩᱰᱤᱭᱳ, ᱚᱱᱟ ᱫᱚ ᱢᱩᱨᱜᱟᱹᱵᱟᱹᱰᱤ ᱨᱮ ᱢᱮᱱᱟᱜᱼᱟ᱾ ᱥᱟᱱᱟᱢ ᱠᱚ, ᱱᱩᱜᱼᱩᱭ ᱯᱮ ᱧᱮᱞᱮ ᱠᱟᱱ ᱛᱟᱵᱚᱱᱟ, ᱱᱩᱜᱼᱩᱭ ᱢᱤᱫᱴᱟᱝ ᱥᱮᱛᱟ, ᱪᱤᱞᱤ ᱡᱟᱹᱛᱤᱭᱟᱹ ᱥᱮᱛᱟ ᱦᱟᱸᱜ ᱵᱟᱲᱟᱭ ᱵᱟᱹᱱᱩᱜᱼᱟ, ᱢᱮᱱᱠᱷᱟᱱ ᱱᱤᱛᱚᱜ ᱟᱵᱚ ᱯᱟᱹᱞᱩ ᱜᱚᱢᱠᱮ ᱛᱟᱠᱚ ᱚᱲᱟᱜ ᱦᱮᱡ ᱦᱩᱭ ᱟᱠᱟᱱᱟ ᱢᱤᱫᱴᱟᱝ ᱠᱟᱹᱢᱤ ᱨᱮ᱾ ᱟᱨ ᱚᱸᱰᱮ ᱦᱮᱡ ᱠᱟᱛᱮᱫ ᱱᱚᱰᱮ ᱦᱟᱸᱜ ᱚᱲᱟᱜ ᱡᱚᱠᱷᱚᱱ ᱵᱚᱞᱚ ᱦᱩᱭᱱᱟ, ᱱᱩᱠᱤᱱ ᱥᱮᱛᱟ ᱵᱟᱨᱭᱟ ᱦᱮᱱᱟᱜ ᱠᱤᱱᱟ ᱱᱚᱰᱮ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱢᱤᱫᱴᱟᱝ ᱵᱞᱮᱠ ᱥᱮᱛᱟ ᱱᱩᱭ ᱦᱮᱸᱫᱮᱭᱤᱡ, ᱟᱨ ᱢᱤᱫᱴᱟᱝ ᱟᱨᱟᱜᱤᱡ, ᱩᱱᱤ ᱫᱚ ᱢᱟᱨᱟᱝ ᱧᱚᱜ ᱜᱮᱭᱟᱭ, ᱩᱱᱤ ᱫᱚ ᱵᱟᱦᱨᱮ ᱥᱮᱫ ᱠᱚ ᱤᱫᱤ ᱠᱟᱫᱮᱭᱟ᱾ ᱠᱷᱩᱵ ᱵᱚᱛᱚᱨ ᱜᱮ ᱧᱮᱞᱚᱜ ᱠᱟᱱᱟᱭ ᱱᱩᱭ ᱦᱚᱸ, ᱠᱷᱟᱹᱞᱤ ᱠᱤᱱ ᱵᱷᱩᱜ ᱮᱜᱼᱟ ᱡᱮ ᱵᱚᱛᱚᱨ ᱜᱮ ᱵᱩᱡᱷᱟᱹᱜ ᱠᱟᱱᱟ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱟᱨᱟᱜ ᱥᱮᱛᱟ᱾ ᱱᱩᱠᱤᱱ ᱵᱟᱨᱭᱟ ᱥᱮᱛᱟ ᱫᱚ ᱟᱵᱚ ᱯᱟᱹᱞᱩ ᱜᱚᱢᱠᱮ ᱛᱟᱠᱚ ᱚᱲᱟᱜ ᱨᱮ ᱢᱮᱱᱟᱜ ᱠᱤᱱᱟ, ᱟᱹᱥᱩᱞ ᱥᱮᱛᱟ ᱠᱟᱱᱟ ᱠᱤᱱ᱾ ᱯᱟᱹᱞᱩ ᱜᱚᱢᱠᱮ ᱢᱮᱱ ᱫᱚ ᱦᱟᱸᱜ ᱡᱟᱦᱟᱸ ᱟᱵᱚ ᱥᱟᱱᱛᱟᱲᱤ ᱟᱞᱵᱚᱢ ᱠᱚᱠᱤᱱ ᱮᱰᱤᱴ ᱵᱟᱲᱟᱭᱟ, ᱱᱚᱢᱵᱚᱨ 1 ᱮᱰᱤᱴᱚᱨ ᱯᱟᱹᱞᱩ ᱦᱮᱢᱵᱨᱚᱢ᱾ ᱛᱚ ᱩᱱᱠᱤᱱ ᱚᱲᱟᱜ ᱜᱮ ᱦᱮᱡ ᱦᱩᱭ ᱞᱮᱱᱟ ᱢᱤᱫ ᱠᱟᱹᱢᱤ ᱨᱮ᱾ ᱛᱚ ᱱᱚᱰᱮ ᱥᱮᱛᱟ ᱧᱮᱞᱛᱮ ᱫᱟᱹᱲ ᱨᱩᱣᱟᱹᱲ ᱠᱟᱱ ᱛᱟᱦᱮᱸᱫ ᱟᱹᱞᱤᱧ ᱵᱚᱛᱚᱨ ᱛᱮ, ᱪᱟᱸᱫᱽᱨᱟᱭ ᱜᱚᱢᱠᱮ ᱛᱟᱹᱞᱤᱧ᱾ ᱢᱮᱱᱠᱷᱟᱱ ᱢᱮᱰᱟᱢ ᱛᱟᱹᱠᱤᱱ ᱠᱤᱱ ᱛᱟᱦᱮᱸ ᱠᱟᱱᱟ, ᱩᱱᱠᱤᱱ ᱜᱮᱠᱤᱱ ᱞᱟᱹᱭ ᱠᱮᱜᱼᱟ, ᱜᱮᱨ ᱫᱚ ᱵᱟᱹᱠᱤᱱ ᱜᱮᱜᱮᱨᱟ, ᱠᱷᱟᱹᱞᱤ ᱵᱷᱩ ᱜᱮᱠᱤᱱ ᱵᱷᱩᱜᱟ ᱟᱨ ᱤᱧᱡᱮᱠᱥᱚᱱ ᱠᱚ ᱮᱢ ᱦᱩᱭ ᱟᱠᱟᱱᱟ, ᱵᱤᱥ ᱠᱚᱦᱚᱸ ᱵᱟᱹᱱᱩᱜ ᱠᱟᱜᱼᱟ᱾ ᱛᱚ ᱜᱟᱛᱮ ᱠᱚ, ᱯᱷᱟᱭᱱᱟᱞᱤ ᱯᱟᱹᱞᱩᱫᱟ ᱚᱲᱟᱜ ᱠᱷᱚᱡ ᱞᱤᱧ ᱚᱰᱚᱠ ᱦᱮᱡ ᱟᱠᱟᱱᱟ᱾ ᱡᱟᱦᱟᱸ ᱚᱸᱰᱮᱱᱟᱜ ᱥᱤᱪᱩᱭᱮᱥᱚᱱ ᱟᱹᱰᱤ ᱵᱚᱛᱚᱨ ᱜᱮ᱾ ᱚᱲᱟᱜ ᱢᱟᱞᱤᱧ ᱵᱚᱞᱚᱭᱮᱱ, ᱢᱟ ᱟᱨᱦᱚᱸ ᱚᱠᱟ ᱞᱮᱠᱟᱢ ᱚᱰᱚᱠᱚᱜᱼᱟ? ᱥᱮᱛᱟ ᱢᱟ ᱥᱮᱛᱟ, ᱵᱟᱨᱭᱟ ᱥᱮᱛᱟ ᱠᱷᱟᱹᱞᱤ ᱠᱤᱱ ᱫᱚᱱ ᱵᱟᱲᱟᱭᱮᱫᱼᱟ ᱥᱟᱨᱟ ᱜᱷᱟᱹᱲᱤᱡ᱾ ᱢᱟᱭ ᱜᱮᱨ ᱮᱢᱟᱱ ᱢᱮᱭᱟᱭ, ᱡᱟᱦᱟᱸ ᱵᱚᱛᱚᱨ ᱵᱩᱡᱷᱟᱹᱣ ᱟᱠᱟᱱᱟ ᱥᱮ᱾ ᱡᱟᱭᱦᱳᱠ, ᱚᱸᱰᱮ ᱠᱷᱚᱡ ᱞᱤᱧ ᱚᱰᱚᱠ ᱟᱠᱟᱱᱟ, ᱠᱟᱹᱢᱤ ᱠᱚ ᱪᱟᱵᱟ ᱟᱠᱟᱱᱟ᱾ ᱛᱟᱨᱯᱚᱨᱮ ᱱᱤᱛᱚᱜ ᱦᱟᱸᱜ ᱟᱨ ᱢᱤᱫ ᱥᱮᱱ ᱞᱤᱧ ᱥᱮᱱᱚᱜ ᱠᱟᱱᱟ, ᱧᱮᱞᱟᱵᱚᱱ, ᱪᱟᱞᱟᱣ ᱞᱮᱱ ᱜᱮᱞᱤᱧ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱥᱟᱭᱮᱱᱥ ᱥᱤᱴᱤ ᱨᱮᱞᱤᱧ ᱥᱮᱴᱮᱨ ᱟᱠᱟᱱᱟ, ᱢᱮᱱᱫᱚ ᱥᱟᱭᱮᱱᱥ ᱢᱤᱭᱩᱡᱤᱭᱟᱢ ᱱᱚᱜᱼᱚᱭ ᱱᱚᱰᱮ ᱢᱤᱫᱴᱟᱝ ᱠᱚ ᱵᱮᱱᱟᱣᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱥᱮᱴᱮᱨ ᱦᱩᱭ ᱟᱠᱟᱱᱟ᱾ ᱟᱨ ᱱᱚᱰᱮ ᱦᱟᱸᱜ ᱠᱤᱪᱷᱤ ᱠᱟᱹᱢᱤ ᱦᱚᱨᱟ ᱠᱚ ᱢᱮᱱᱟᱜ ᱠᱟᱜᱼᱟ᱾ ᱛᱚ ᱱᱚᱰᱮᱱᱟᱜ ᱠᱟᱹᱢᱤ ᱠᱚ ᱪᱟᱵᱟ ᱠᱟᱛᱮᱫ ᱦᱟᱸᱜ ᱚᱲᱟᱜ ᱥᱮᱱ ᱞᱤᱧ ᱥᱮᱱᱚᱜᱼᱟ᱾ ᱧᱮᱞ ᱦᱩᱭᱩᱜᱼᱟ ᱛᱤᱱᱨᱮ ᱱᱚᱰᱮᱱᱟᱜ ᱠᱟᱹᱢᱤ ᱠᱚ ᱪᱟᱵᱟᱜ ᱠᱟᱱᱟ᱾ ᱠᱟᱹᱢᱤ ᱢᱮᱱᱫᱚ ᱱᱚᱰᱮ ᱡᱟᱦᱟᱸᱭ ᱥᱩᱯᱟᱨᱵᱷᱟᱭᱡᱟᱨ ᱞᱮᱠᱟᱛᱮ ᱠᱟᱹᱢᱤᱭᱟᱭ, ᱩᱱᱤ ᱥᱟᱞᱟᱜ ᱜᱮ ᱧᱮᱯᱮᱞᱚᱜ ᱦᱮᱡ ᱦᱩᱭ ᱟᱠᱟᱱᱟ᱾ ᱩᱱᱤ ᱴᱷᱮᱡ ᱠᱟᱹᱴᱤᱡ ᱠᱟᱹᱢᱤ ᱦᱚᱨᱟ ᱦᱮᱱᱟᱜ ᱠᱟᱜᱼᱟ᱾ ᱴᱷᱤᱠ ᱜᱮᱭᱟ, ᱛᱚᱵᱮ ᱧᱮᱞᱟᱵᱚᱱ ᱦᱟᱸᱜ ᱛᱤᱱᱨᱮ ᱠᱟᱹᱢᱤ ᱠᱚ ᱪᱟᱵᱟᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱚᱲᱟᱜ ᱛᱮ ᱥᱮᱴᱮᱨ ᱦᱩᱭ ᱟᱠᱟᱱᱟ᱾ ᱱᱤᱛᱚᱜ ᱫᱚ ᱫᱩᱲᱩᱵ ᱵᱟᱲᱟ ᱦᱩᱭ ᱟᱠᱟᱱᱟ᱾ ᱚᱲᱟᱜ ᱥᱮᱴᱮᱨ ᱥᱮᱴᱮᱨ ᱛᱮᱜᱮ ᱟᱹᱰᱤᱜᱟᱱ ᱵᱤᱞᱚᱢ ᱦᱩᱭᱱᱟ, ᱢᱮᱱᱫᱚ ᱟᱹᱭᱩᱵ 9 ᱵᱟᱡᱮ ᱦᱩᱭ ᱜᱚᱫ ᱮᱱᱟ᱾ ᱵᱟᱹᱨᱯᱟᱫᱟ ᱨᱮ ᱟᱹᱰᱤᱜᱟᱱ ᱠᱟᱹᱢᱤ ᱦᱚᱨᱟ ᱛᱟᱦᱮᱸ ᱠᱟᱱᱟ, ᱚᱱᱟ ᱠᱚ ᱪᱟᱵᱟ ᱵᱟᱲᱟ ᱛᱮᱜᱮ ᱵᱤᱞᱚᱢ ᱮᱱᱟ᱾ ᱚᱱᱟ ᱠᱷᱟᱹᱛᱤᱨ ᱮᱴᱟᱜ ᱯᱷᱩᱴᱮᱡᱽ ᱠᱚᱦᱚᱸ ᱫᱮᱠᱷᱟᱣ ᱵᱟᱝ ᱜᱟᱱ ᱞᱮᱱᱟ, ᱚᱠᱛᱚ ᱜᱮ ᱵᱟᱝ ᱧᱟᱢ ᱞᱮᱱᱟ ᱯᱷᱩᱴᱮᱡᱽ ᱩᱴᱷᱟᱹᱣ ᱵᱟᱠᱷᱨᱟ᱾ ᱛᱚ ᱡᱟᱦᱟᱸ ᱠᱟᱱ ᱜᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾